ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱢᱚᱛᱤᱞᱟᱞ ᱦᱟᱸᱥᱫᱟ, ᱥᱮᱨᱮᱧ ᱨᱮᱫᱚ ᱢᱚᱛᱤᱞᱟᱞ ᱦᱟᱸᱥᱫᱟ᱾ ᱚᱠᱚᱭ ᱠᱚᱠᱚ ᱥᱤᱭᱳᱜ ᱠᱟᱱᱟ ᱞᱚᱫᱚᱢᱟ ᱵᱩᱨᱩ ᱪᱚᱴ ᱨᱮ, ᱚᱠᱚᱭ ᱠᱚᱠᱚ ᱥᱤᱭᱳᱜ ᱠᱟᱱᱟ ᱞᱚᱫᱚᱢᱟ ᱵᱩᱨᱩ ᱪᱚᱴ ᱨᱮ, ᱜᱷᱟᱱᱴᱟ ᱵᱟᱲᱮ ᱞᱟᱲ ᱱᱟᱹᱲᱤ ᱨᱮ, ᱦᱟᱭ ᱦᱟᱭ ᱞᱚᱫᱚᱢᱟ ᱵᱩᱨᱩ ᱪᱚᱴ ᱨᱮ, ᱜᱷᱟᱱᱴᱟ ᱵᱟᱲᱮ ᱞᱟᱲ ᱱᱟᱹᱲᱤ ᱨᱮ᱾ ᱢᱚᱛᱤᱞᱟᱞ ᱦᱟᱸᱥᱫᱟ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱢᱚᱛᱤᱞᱟᱞ ᱦᱟᱸᱥᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱠᱳᱞᱠᱟᱛᱟ ᱨᱮᱭᱟᱜ ᱵᱷᱚᱵᱟᱱᱤᱯᱩᱨ ᱵᱤᱫᱷᱟᱱ ᱥᱚᱵᱷᱟ ᱠᱮᱱᱫᱨᱚ ᱦᱟᱜ ᱫᱚᱦᱲᱟ ᱵᱟᱪᱷᱱᱟᱣ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ 58,000 ᱠᱷᱚᱱ ᱦᱚᱸ ᱵᱤᱥᱤ ᱵᱷᱳᱴ ᱛᱮᱭ ᱡᱤᱛᱟᱹᱣ ᱟᱠᱟᱱᱟ᱾ ᱟᱡ ᱨᱮᱱ ᱥᱩᱨ ᱦᱮᱯᱮᱨᱤᱭᱟᱹ ᱵᱤᱡᱮᱯᱤ ᱨᱮᱱ ᱨᱟᱹᱥᱤᱭᱟᱹ ᱯᱨᱤᱭᱟᱝᱠᱟ ᱴᱤᱵᱨᱮᱣᱟᱞ 58,835 ᱜᱚᱴᱟᱝ ᱵᱷᱳᱴ ᱛᱮᱭ ᱦᱟᱨᱟᱣ ᱟᱠᱟᱫᱮᱭᱟ᱾ ᱱᱚᱣᱟ ᱡᱤᱛᱠᱟᱹᱨ ᱠᱷᱟᱹᱛᱤᱨ ᱛᱮ ᱩᱱᱤ ᱫᱚ ᱵᱷᱚᱵᱟᱱᱤᱯᱩᱨ ᱨᱮᱱ ᱢᱟᱱᱣᱟ ᱠᱚᱭ ᱥᱟᱨᱦᱟᱣ ᱟᱠᱟᱫ ᱠᱚᱣᱟ᱾ ᱵᱷᱚᱵᱟᱱᱤᱯᱩᱨ ᱨᱮ ᱵᱷᱳᱴ ᱨᱮᱱᱟᱜ ᱱᱚᱣᱟ ᱚᱨᱡᱚ ᱛᱟᱭᱚᱢ ᱵᱤᱡᱮᱯᱤ ᱵᱤᱨᱩᱫᱽ ᱨᱮ ᱥᱚᱨᱵᱚ ᱵᱷᱟᱨᱚᱛᱤᱭᱚ ᱱᱮᱛᱨᱤ ᱦᱤᱥᱟᱹᱵ ᱛᱮ ᱢᱚᱢᱚᱛᱟ ᱵᱮᱱᱟᱨᱡᱤᱭᱟᱜ ᱜᱨᱚᱦᱚᱱ ᱡᱳᱜᱽᱜᱚᱛᱟ ᱟᱹᱰᱤ ᱜᱮ ᱵᱟᱹᱲᱛᱤᱭᱮᱱᱟ ᱢᱮᱱᱛᱮ ᱛᱨᱤᱱᱚᱢᱩᱞ ᱠᱚᱝᱜᱨᱮᱥ ᱞᱤᱰᱟᱨ ᱢᱚᱱᱛᱨᱤ ᱢᱟᱱᱚᱛᱟᱱ ᱯᱷᱤᱨᱦᱟᱫ ᱦᱟᱠᱤᱢᱮ ᱫᱟᱹᱵᱤ ᱟᱠᱟᱫᱟ᱾ ᱢᱩᱨᱥᱤᱫᱟᱵᱟᱫᱽ ᱨᱮᱭᱟᱜ ᱥᱟᱢᱥᱮᱨᱜᱚᱸᱡᱽ ᱟᱨ ᱡᱚᱝᱜᱤᱯᱩᱨ ᱟᱥᱚᱱ ᱠᱤᱱ ᱨᱮᱦᱚᱸ ᱛᱨᱤᱱᱚᱢᱩᱞ ᱠᱚᱝᱜᱨᱮᱥ ᱜᱮᱭ ᱡᱤᱛᱟᱹᱣ ᱟᱠᱟᱱᱟ᱾ ᱥᱟᱢᱥᱮᱨᱜᱚᱸᱡᱽ ᱟᱥᱚᱱ ᱨᱮ 26,000 ᱵᱤᱥᱤ ᱵᱷᱳᱴ ᱛᱮ ᱛᱨᱤᱱᱚᱢᱩᱞ ᱠᱚᱝᱜᱨᱮᱥ ᱨᱤᱱ ᱨᱟᱹᱥᱤᱭᱟᱹ ᱟᱢᱤᱨᱩᱞ ᱤᱥᱞᱟᱢ ᱟᱡᱤᱡ ᱥᱩᱨ ᱨᱮᱱ ᱦᱮᱯᱮᱨᱤᱭᱟᱹ ᱠᱚᱝᱜᱨᱮᱥ ᱨᱤᱱ ᱨᱟᱹᱥᱤᱭᱟᱹ ᱡᱚᱭᱫᱩᱨ ᱨᱚᱦᱢᱟᱱᱮ ᱦᱟᱨᱟᱣ ᱟᱠᱟᱫᱮᱭᱟ᱾ ᱡᱚᱝᱜᱤᱯᱩᱨ ᱟᱥᱚᱱ ᱨᱮ 92 ᱜᱚᱴᱟᱝ ᱠᱷᱚᱱ ᱦᱚᱸ ᱵᱤᱥᱤ ᱵᱷᱳᱴ ᱛᱮ ᱛᱨᱤᱱᱚᱢᱩᱞ ᱠᱚᱝᱜᱨᱮᱥ ᱨᱤᱱ ᱨᱟᱹᱥᱤᱭᱟᱹ ᱢᱟᱨᱮᱱ ᱢᱚᱱᱛᱨᱤ ᱡᱟᱠᱤᱨ ᱦᱳᱥᱮᱱ ᱟᱡᱤᱡ ᱥᱩᱨ ᱨᱮᱱ ᱵᱤᱡᱮᱯᱤ ᱨᱟᱹᱥᱤᱭᱟᱹ ᱥᱩᱡᱤᱛ ᱫᱟᱥᱮ ᱦᱟᱨᱟᱣ ᱟᱠᱟᱫᱮᱭᱟ᱾ ᱵᱷᱚᱵᱟᱱᱤᱯᱩᱨ ᱨᱮ ᱨᱮᱠᱚᱨᱰ ᱵᱷᱳᱴ ᱛᱮ ᱡᱤᱛᱟᱹᱣ ᱫᱤᱱ ᱨᱮᱜᱮ ᱯᱚᱱᱚᱛ ᱨᱮ ᱫᱟᱨᱟᱠᱟᱱ ᱯᱚᱱᱭᱟ ᱵᱤᱫᱷᱟᱱ ᱥᱚᱵᱷᱟ ᱨᱮᱱᱟᱜ ᱫᱚᱦᱲᱟ ᱵᱟᱪᱷᱱᱟᱣ ᱨᱮ ᱫᱚᱞ ᱨᱮᱱ ᱨᱟᱹᱥᱤᱭᱟᱹ ᱠᱚᱣᱟᱜ ᱧᱩᱛᱩᱢᱮ ᱪᱷᱟᱹᱴᱭᱟᱹᱨ ᱠᱮᱫᱟ ᱛᱨᱤᱱᱚᱢᱩᱞ ᱠᱚᱝᱜᱨᱮᱥ ᱱᱮᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱥᱟᱱᱛᱤᱯᱩᱨ ᱠᱮᱱᱫᱨᱚ ᱨᱮ ᱵᱨᱚᱡᱚ ᱠᱤᱥᱳᱨ ᱜᱳᱥᱟᱢᱤ, ᱫᱤᱱᱦᱟᱴᱟ ᱨᱮ ᱩᱫᱚᱭᱚᱱ ᱜᱩᱦᱚ, ᱠᱷᱚᱲᱫᱟ ᱨᱮ ᱥᱳᱵᱷᱚᱱᱫᱮᱵ ᱪᱚᱴᱴᱳᱯᱟᱫᱷᱭᱟᱭ ᱟᱨ ᱜᱳᱥᱟᱵᱟ ᱨᱮ ᱥᱩᱵᱨᱚᱛᱚ ᱢᱚᱱᱰᱚᱞ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ ᱡᱮ ᱛᱤᱨᱞᱟᱹ ᱠᱚᱣᱟᱜ ᱫᱟᱲᱮ ᱥᱚᱠᱠᱷᱚᱢ ᱠᱚᱨᱟᱣ ᱨᱮ ᱞᱟᱹᱜᱤᱫ ᱛᱮ ᱟᱨ ᱥᱟᱱᱟᱢ ᱠᱚᱣᱟᱜ ᱥᱮᱞᱮᱫᱚᱜ ᱛᱟᱞᱟᱛᱮ ᱡᱚᱱᱚ ᱵᱷᱟᱹᱜᱤᱫᱟᱨᱤ ᱪᱟᱨᱦᱮᱭ ᱨᱮᱱᱟᱜ ᱡᱚᱥ ᱨᱮ ᱡᱚᱞᱚ ᱡᱤᱵᱚᱱ ᱢᱤᱥᱚᱱ ᱢᱤᱫᱴᱟᱝ ᱦᱩᱞᱥᱟᱹᱭ ᱨᱮᱱᱟᱜ ᱪᱟᱨᱦᱮᱭ ᱥᱟᱵ ᱟᱠᱟᱫᱼᱟ᱾ ᱦᱚᱞᱟᱱᱚᱜ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱱᱚᱣᱟ ᱱᱤᱭᱟᱹ ᱫᱤᱥᱚᱢ ᱨᱮᱭᱟᱜ ᱡᱩᱫᱟᱹ ᱡᱩᱫᱟᱹ ᱟᱛᱳ ᱯᱚᱧᱪᱟᱭᱮᱛ ᱟᱨ ᱡᱚᱞᱚ ᱥᱚᱢᱤᱛᱤ ᱠᱚ ᱥᱟᱶᱛᱮᱭ ᱨᱚᱯᱚᱲ ᱟᱠᱟᱱᱟ᱾ ᱫᱤᱥᱚᱢ ᱨᱮ ᱱᱮ ᱦᱟᱹᱵᱤᱡ ᱛᱮ 90 ᱠᱟᱨᱳᱲ 51 ᱞᱟᱠᱷ ᱵᱮᱥᱤ ᱠᱳᱵᱷᱤᱰ ᱴᱤᱠᱟᱹ ᱨᱮᱱᱟᱜ ᱰᱳᱡᱽ ᱮᱢ ᱟᱠᱟᱱᱟ᱾ ᱱᱚᱛᱮ ᱫᱤᱥᱚᱢ ᱨᱮ ᱱᱟᱣᱟ ᱠᱟᱨᱛᱮ 22,842 ᱡᱚᱱᱟ ᱠᱳᱨᱳᱱᱟ ᱛᱮᱠᱚ ᱞᱚᱦᱚᱡᱩᱨᱤ ᱟᱠᱟᱱᱟ᱾ ᱥᱟᱥᱛᱷᱚ ᱢᱚᱱᱛᱨᱚᱠᱟᱜ ᱛᱮᱦᱮᱧ ᱥᱮᱛᱟᱜ ᱨᱮᱱᱟᱜ ᱵᱩᱞᱮᱴᱤᱱ ᱞᱮᱠᱟᱨᱮ ᱱᱤᱭᱟᱹ ᱚᱠᱛᱮ ᱨᱮᱠᱚ ᱵᱮᱥ ᱟᱠᱟᱱᱟ 25,930 ᱡᱚᱱᱟ, ᱜᱚᱡ ᱟᱠᱟᱱᱟ ᱠᱚ 244 ᱡᱚᱱᱟ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱯᱷᱮᱨ ᱠᱤᱪᱷᱩᱴᱟ ᱵᱟᱹᱲᱛᱤ ᱠᱟᱛᱮ 708 ᱦᱩᱭ ᱟᱠᱟᱱᱟ᱾ ᱥᱟᱥᱛᱷᱚ ᱫᱚᱯᱛᱚᱨᱟᱜ ᱦᱚᱞᱟ ᱥᱤᱸᱜᱟᱹᱲ ᱨᱮᱱᱟᱜ ᱵᱩᱞᱮᱴᱤᱱ ᱞᱮᱠᱟᱨᱮ ᱱᱟᱣᱟ ᱠᱟᱨᱛᱮ 761 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 743 ᱡᱚᱱᱟ, ᱜᱚᱡ ᱟᱠᱟᱱᱟ ᱠᱚ ᱟᱨᱮ ᱡᱚᱱᱟ᱾ ᱵᱮᱥᱚᱜ ᱨᱮᱱᱟᱜ ᱦᱟᱨ 98.32 ᱦᱟᱹᱴᱤᱧ᱾ ᱞᱚᱦᱚᱡᱩᱨᱤ ᱞᱤᱥᱴᱤ ᱨᱮᱱᱟᱜ ᱞᱟᱯᱷᱟᱝ ᱨᱮ ᱦᱮᱱᱟᱜ ᱟᱠᱟᱫᱮᱭᱟ ᱠᱳᱞᱠᱟᱛᱟ, ᱤᱱᱟᱹ ᱛᱟᱭᱚᱢ ᱩᱛᱛᱚᱨ 24 ᱯᱚᱨᱜᱚᱱᱟ᱾ ᱯᱚᱪᱷᱤᱢ ᱵᱚᱝᱜᱚ ᱨᱤᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱯᱚᱱᱚᱛ ᱨᱮᱭᱟᱜ ᱟᱹᱰᱤ ᱟᱢᱫᱟ ᱚᱧᱪᱚᱞ ᱮᱞᱟᱠᱟ ᱨᱮ ᱫᱟᱜ ᱛᱮ ᱰᱩᱵᱩᱡ ᱟᱠᱟᱱ ᱛᱮ ᱰᱤᱵᱷᱤᱥᱤ ᱫᱩᱥᱤ ᱠᱟᱛᱮ ᱠᱷᱚᱛᱤ ᱯᱩᱨᱚᱱ ᱨᱮᱱᱟᱜ ᱫᱟᱹᱵᱤᱭ ᱫᱚᱦᱚ ᱟᱠᱟᱫᱟ᱾ ᱦᱚᱞᱟᱱᱚᱜ ᱦᱮᱞᱤᱠᱚᱯᱴᱟᱨ ᱛᱮ ᱵᱟᱸᱠᱩᱲᱟ ᱨᱮᱱᱟᱜ ᱵᱚᱲᱡᱳᱲᱟ, ᱵᱚᱨᱫᱷᱚᱢᱟᱱ ᱟᱨ ᱦᱩᱜᱽᱞᱤ ᱨᱮᱭᱟᱜ ᱟᱹᱰᱤ ᱢᱟᱨᱟᱝ ᱮᱞᱟᱠᱟ ᱨᱮᱭ ᱧᱮᱞ ᱟᱹᱪᱩᱨ ᱟᱠᱟᱫᱟ᱾ ᱚᱱᱟ ᱛᱟᱭᱚᱢ ᱛᱮ ᱢᱩᱠᱷᱤᱭᱟᱹ ᱥᱚᱪᱤᱵᱽ, ᱥᱚᱨᱟᱥᱴᱨᱚ ᱥᱚᱪᱤᱵᱽ, ᱵᱤᱯᱚᱨᱡᱚᱭ ᱢᱚᱠᱟᱵᱤᱞᱟᱹ ᱫᱚᱯᱛᱚᱨ ᱨᱮᱱ ᱥᱚᱪᱤᱵᱽ, ᱯᱚᱱᱚᱛ ᱯᱩᱞᱤᱥ ᱨᱮᱱ ᱢᱟᱦᱟᱜᱟᱹᱞᱤᱢᱟᱱ ᱟᱨ ᱵᱟᱱᱵᱷᱟᱥᱤ ᱤᱨᱟᱹᱞ ᱜᱚᱴᱟᱝ ᱡᱮᱞᱟ ᱨᱮᱱ ᱡᱮᱞᱟ ᱥᱟᱥᱚᱠ ᱟᱨ ᱯᱩᱞᱤᱥ ᱥᱩᱯᱟᱨ ᱠᱚ ᱥᱟᱶᱛᱮᱭ ᱜᱟᱞᱢᱟᱨᱟᱣ ᱟᱠᱟᱱᱟ᱾ ᱛᱟᱭᱚᱢ ᱛᱮ ᱯᱚᱱᱚᱛ ᱯᱨᱚᱥᱟᱥᱚᱱᱮ ᱥᱚᱫᱚᱨ ᱟᱠᱟᱫᱟ ᱡᱮ 5 ᱞᱟᱠᱷ ᱡᱚᱱᱟ ᱫᱟᱜ ᱦᱟᱞᱟᱠ ᱢᱟᱹᱱᱢᱤ ᱠᱚ ᱜᱷᱩᱴᱩ ᱴᱷᱟᱶ ᱛᱮᱠᱚ ᱥᱚᱨᱟᱣ ᱟᱹᱜᱩ ᱟᱠᱟᱫ ᱠᱚᱣᱟ᱾ ᱢᱩᱠᱷᱭᱟᱹ ᱢᱚᱱᱛᱨᱤᱭ ᱞᱟᱹᱞᱤᱥ ᱟᱠᱟᱫᱟ, ᱯᱚᱱᱚᱛ ᱵᱟᱝ ᱵᱟᱲᱟᱭ ᱦᱚᱪᱚ ᱠᱟᱛᱮ ᱜᱮ ᱰᱤᱵᱷᱤᱥᱤ ᱫᱚ ᱫᱟᱜ ᱮ ᱯᱷᱳᱲ ᱟᱠᱟᱫᱟ᱾ ᱱᱚᱛᱮ ᱰᱤᱵᱷᱤᱥᱤ ᱫᱚ ᱢᱩᱠᱷᱭᱟᱹ ᱢᱚᱱᱛᱨᱤᱭᱟᱜ ᱞᱟᱹᱞᱤᱥ ᱠᱷᱟᱹᱨᱤᱡ ᱠᱟᱛᱮ ᱢᱮᱱ ᱟᱠᱟᱫᱟᱭ, ᱡᱩᱫᱟᱹ ᱡᱩᱫᱟᱹ ᱡᱮᱞᱟ ᱨᱮᱱ ᱡᱮᱞᱟ ᱥᱟᱥᱚᱠ ᱟᱨ ᱯᱚᱱᱚᱛ ᱨᱮᱱ ᱢᱩᱠᱷᱭᱟᱹ ᱵᱟᱥᱛᱩᱠᱟᱨᱛᱟ ᱠᱚ ᱚᱠᱛᱚ ᱨᱮᱜᱮ ᱫᱟᱜ ᱯᱷᱳᱲ ᱨᱮᱱᱟᱜ ᱠᱟᱛᱷᱟ ᱵᱟᱲᱟᱭ ᱦᱚᱪᱚ ᱦᱩᱭ ᱞᱮᱱ ᱛᱟᱦᱮᱸᱫ᱾ ᱯᱚᱱᱚᱛ ᱨᱮ ᱯᱩᱱᱭᱟ ᱵᱤᱫᱷᱟᱱ ᱥᱚᱵᱷᱟ ᱟᱥᱚᱱ ᱨᱮ ᱫᱟᱨᱟᱠᱟᱱ ᱫᱚᱦᱲᱟ ᱵᱟᱪᱷᱱᱟᱣ ᱨᱮ ᱞᱟᱹᱜᱤᱫ ᱛᱮ ᱟᱫᱚᱨᱥᱚ ᱟᱪᱚᱨᱚᱱ ᱵᱤᱫᱷᱤ ᱡᱟᱹᱨᱤ ᱟᱠᱟᱱ ᱛᱮ ᱯᱚᱱᱚᱛ ᱥᱚᱨᱠᱟᱨ ᱫᱚ ᱡᱚᱯᱚᱲ ᱡᱮᱞᱟ ᱠᱚᱨᱮ ᱞᱚᱠᱠᱷᱤᱨ ᱵᱷᱟᱱᱰᱟᱨ ᱯᱟᱱᱛᱷᱟ ᱨᱮᱭᱟᱜ ᱥᱩᱵᱤᱫᱷᱟ ᱧᱟᱧᱟᱢ ᱛᱮᱱ ᱠᱚ ᱡᱟᱦᱟᱱ ᱚᱱᱩᱫᱟᱱ ᱵᱟᱝ ᱮᱢᱚᱜ ᱨᱮᱱᱟᱜ ᱮ ᱥᱤᱫᱷᱟᱱᱛᱚ ᱟᱠᱟᱫᱟ᱾ ᱯᱚᱥᱪᱤᱢ ᱵᱤᱦᱟᱨ ᱟᱨ ᱡᱚᱯᱚᱲ ᱯᱩᱨᱩᱵ ᱩᱛᱛᱚᱨ ᱯᱨᱚᱫᱮᱥ ᱪᱮᱛᱟᱱ ᱨᱮ ᱢᱟᱱᱰᱨᱟᱣᱚᱜ ᱠᱟᱱ ᱩᱱᱟᱹᱣ ᱟᱨ ᱜᱷᱩᱨᱱᱟᱵᱚᱨᱛᱚ ᱥᱟᱶᱛᱮ ᱢᱳᱣᱥᱩᱢᱤ ᱚᱠᱠᱷᱚ ᱨᱮᱠᱷᱟ ᱨᱮᱱᱟᱜ ᱚᱨᱥᱚᱝ ᱛᱮ ᱩᱛᱛᱚᱨ ᱵᱚᱝᱜᱚ ᱨᱮᱭᱟᱜ ᱟᱭᱢᱟ ᱡᱮᱞᱟ ᱨᱮ ᱛᱮᱦᱮᱧ ᱡᱳᱨ ᱥᱮᱨᱢᱟ ᱡᱟᱹᱲᱤ ᱦᱩᱭᱩᱜ ᱠᱟᱱᱟ᱾ ᱠᱳᱪᱵᱤᱦᱟᱨ ᱡᱮᱞᱟ ᱨᱮᱱᱟᱜ ᱵᱮᱥ ᱠᱚᱭᱮᱠᱴᱤ ᱡᱮᱞᱟ ᱵᱮᱥ ᱠᱚᱭᱮᱠᱴᱤ ᱱᱟᱹᱭ ᱨᱮᱱᱟᱜ ᱫᱟᱜ ᱵᱟᱹᱲᱛᱤ ᱮᱦᱚᱵ ᱟᱠᱟᱱᱟ᱾ ᱯᱚᱪᱷᱤᱢ ᱢᱮᱫᱤᱱᱯᱩᱨ ᱨᱮᱭᱟᱜ ᱜᱷᱟᱴᱟᱞ ᱢᱚᱦᱚᱠᱩᱢᱟ ᱨᱮᱭᱟᱜ ᱵᱟᱱ ᱚᱵᱚᱥᱛᱟ ᱚᱱᱠᱟ ᱜᱮ ᱦᱮᱱᱟᱜ ᱟᱠᱟᱫᱟ᱾ ᱪᱚᱱᱫᱨᱚᱠᱳᱱᱟ ᱜᱷᱟᱴᱟᱞ ᱨᱟᱡᱽᱡᱚ ᱥᱚᱲᱚᱠ ᱫᱟᱜ ᱛᱮ ᱰᱩᱵᱩᱡ ᱟᱠᱟᱱᱟ᱾ ᱜᱷᱟᱴᱟᱞ ᱨᱮ ᱵᱟᱱ ᱛᱮ ᱵᱷᱟᱥᱟᱣ ᱥᱮᱱᱚᱜ ᱢᱤᱫ ᱡᱚᱱᱟᱣᱟᱜ ᱜᱚᱡ ᱢᱟᱹᱲᱤ ᱛᱮᱦᱮᱧ NDRF ᱠᱚ ᱩᱫᱷᱟᱹᱨ ᱟᱠᱟᱫᱟ᱾ ᱱᱚᱛᱮ ᱫᱩᱨᱜᱟᱯᱩᱨ ᱵᱮᱨᱮᱡᱽ ᱠᱷᱚᱱ ᱫᱟᱜ ᱯᱷᱩᱲ ᱨᱮᱱᱟᱜ ᱯᱚᱨᱤᱢᱟᱱ ᱠᱚᱢᱟᱣ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱦᱚᱲ ᱦᱚᱯᱚᱱ ᱠᱚᱣᱟᱜ ᱱᱟᱜᱟᱢ, ᱱᱚᱣᱟ ᱵᱟᱵᱚᱛ ᱛᱮ ᱛᱷᱩᱛᱤ᱾ ᱛᱷᱩᱛᱤᱭᱮᱫᱟᱭ ᱯᱨᱚᱫᱷᱟᱱ ᱢᱩᱨᱢᱩ᱾ ᱠᱷᱮᱨᱣᱟᱲ ᱡᱟᱹᱛᱤ ᱠᱚᱫᱚ ᱦᱤᱦᱤᱲᱤ ᱯᱤᱯᱤᱲᱤ ᱨᱮᱠᱚ ᱦᱟᱨᱟ ᱵᱩᱨᱩ ᱵᱟᱹᱰ ᱵᱟᱲᱦᱟᱣ ᱞᱮᱱᱟ᱾ ᱚᱸᱰᱮ ᱜᱮ ᱯᱟᱹᱦᱤᱞ ᱛᱮᱫᱚ ᱠᱚ ᱫᱮᱥ ᱞᱮᱫᱟ ᱠᱚ, ᱫᱤᱥᱚᱢ ᱞᱮᱫᱟ ᱠᱚ, ᱜᱟᱲ ᱞᱮᱫᱟ ᱠᱚ, ᱜᱩᱲᱦᱟᱹ ᱞᱮᱫᱟ ᱠᱚ᱾ ᱚᱸᱰᱮ ᱜᱮ ᱥᱟᱢᱟᱱᱚᱢ ᱦᱟᱴᱟᱜ ᱦᱮᱨᱢᱮᱫ ᱠᱟᱛᱮ, ᱥᱟᱢᱟᱱᱚᱢ ᱡᱚᱲᱟ ᱥᱟᱵ ᱠᱟᱛᱮ ᱵᱚᱸᱜᱟ ᱵᱩᱨᱩ ᱠᱤᱱ ᱮᱢᱟᱫ ᱵᱚᱱ ᱛᱟᱦᱮᱸᱫ᱾ ᱥᱮᱫᱟᱭ ᱨᱮᱱ ᱩᱱᱠᱩ ᱮᱢ ᱪᱟᱞ ᱵᱚᱸᱜᱟ ᱵᱩᱨᱩ ᱠᱚ ᱟᱥᱨᱟ ᱛᱟᱞᱟ ᱛᱮᱜᱮ ᱱᱤᱛᱚᱜ ᱦᱚᱸ ᱢᱮᱱᱟᱜ ᱵᱚᱱ ᱜᱮᱭᱟ᱾ ᱟᱨ ᱱᱟᱦᱟᱜ ᱡᱩᱜᱽ ᱨᱮᱦᱚᱸ ᱤᱱᱠᱩ ᱵᱚᱸᱜᱟ ᱵᱩᱨᱩ ᱠᱚᱜᱮ ᱵᱚᱱ ᱫᱮᱵᱟ ᱥᱮᱵᱟ ᱠᱟᱱ ᱜᱮᱭᱟ᱾ ᱟᱫᱚ ᱢᱤᱫᱴᱟᱹᱝ ᱠᱩᱠᱞᱤ ᱨᱟᱠᱟᱵᱼᱟ ᱡᱮ ᱦᱤᱦᱤᱲᱤ ᱯᱤᱯᱤᱲᱤ ᱨᱮᱱ ᱚᱠᱟᱨᱮ ᱟᱵᱚ ᱵᱚᱱ ᱠᱷᱮᱨᱣᱟᱲ ᱡᱟᱹᱛᱤ ᱢᱮᱱᱛᱮ ᱵᱚᱱ ᱡᱟᱹᱛ ᱮᱱᱟ, ᱚᱱᱟ ᱫᱤᱥᱚᱢ ᱥᱮ ᱡᱟᱭᱜᱟ ᱫᱚ ᱢᱚᱧᱪᱚᱯᱩᱨᱤ ᱨᱮᱱᱟᱜ ᱚᱠᱟ ᱱᱟᱠᱷᱟ ᱨᱮ ᱢᱮᱱᱟᱜᱼᱟ, ᱚᱠᱟ ᱠᱚᱬ ᱨᱮ ᱢᱮᱱᱟᱜᱼᱟ ᱟᱨ ᱱᱤᱛ ᱚᱱᱟ ᱡᱟᱭᱜᱟ ᱢᱮᱱᱟᱜᱼᱟ ᱥᱮ ᱵᱟᱝᱟ? ᱟᱫᱚ ᱱᱚᱣᱟ ᱠᱚᱜᱮ ᱡᱩᱫᱤ ᱯᱟᱸᱡᱟ ᱦᱩᱭᱩᱜ ᱛᱟᱵᱚᱱᱟ, ᱮᱱᱠᱷᱟᱱ ᱟᱵᱚᱣᱟᱜ ᱵᱤᱱᱛᱤ ᱵᱷᱟᱹᱠᱛᱤ, ᱮᱱᱮᱡ ᱥᱮᱨᱮᱧ, ᱞᱟᱭᱼᱞᱟᱠᱪᱟᱨ, ᱪᱟᱨ ᱵᱮᱣᱦᱟᱨ, ᱱᱟᱹᱭ ᱜᱟᱰᱟ ᱞᱟᱭᱚᱝ ᱮᱢᱟᱱ ᱠᱚ ᱯᱟᱸᱡᱟ ᱦᱩᱭᱩᱜ ᱛᱟᱵᱚᱱᱟ᱾ ᱪᱮᱫᱟᱜ ᱥᱮ ᱚᱱᱟ ᱠᱚᱨᱮ ᱜᱮ ᱟᱵᱚᱣᱟᱜ ᱠᱟᱛᱷᱟ ᱫᱚ ᱢᱮᱱᱟᱜ ᱟᱠᱟᱫᱟ᱾ ᱪᱮᱫᱟᱜ ᱥᱮ ᱟᱵᱚᱣᱟᱜ ᱱᱟᱜᱟᱢ ᱠᱟᱛᱷᱟ ᱫᱚ ᱚᱠᱟ ᱨᱮᱦᱚᱸ ᱜᱮ ᱚᱞ ᱵᱤᱞ ᱠᱟᱛᱮ ᱫᱚ ᱵᱟᱹᱱᱩᱜ ᱛᱟᱵᱚᱱᱟ᱾ ᱟᱵᱚᱣᱟᱜ ᱵᱤᱱᱛᱤ ᱞᱮᱠᱟ ᱛᱮᱵᱚ ᱧᱮᱞᱟ᱾ ᱥᱤᱦᱩᱲᱤ ᱠᱟᱥᱤ ᱴᱟᱺᱰᱤ, ᱦᱤᱦᱤᱲᱤ ᱯᱤᱯᱤᱲᱤ ᱦᱩᱦᱩᱞᱩ ᱯᱩᱯᱩᱞᱩ, ᱡᱟᱹᱱᱩᱢ ᱫᱷᱩᱸᱛ, ᱪᱮᱬᱮ ᱪᱤᱡ ᱠᱟᱹᱦᱩᱠᱟ, ᱰᱷᱤᱯᱪᱩᱭ ᱛᱩᱠᱟᱹ, ᱪᱟᱢᱯᱟ ᱱᱟᱜᱟᱨ, ᱥᱟᱜᱟᱫ ᱫᱷᱩᱸᱛ, ᱦᱟᱨᱟ ᱫᱟᱛᱟ ᱮᱢᱟᱱ᱾ ᱚᱱᱠᱟ ᱫᱤᱥᱚᱢ ᱡᱟᱭᱜᱟ ᱱᱤᱭᱟᱹ ᱚᱠᱛᱮ ᱨᱮ ᱫᱷᱟᱹᱨᱛᱤᱯᱩᱨᱤ ᱨᱮ ᱢᱮᱱᱟᱜᱼᱟ ᱥᱮ ᱵᱟᱹᱱᱩᱜᱼᱟ, ᱚᱱᱟ ᱠᱚ ᱛᱟᱹᱞᱠᱷᱟᱹ ᱩᱨᱤᱡ ᱠᱟᱛᱮ ᱯᱟᱸᱡᱟᱭ ᱛᱮ ᱦᱩᱭ ᱟᱵᱚᱱᱟ᱾ ᱟᱫᱚ ᱚᱱᱮ ᱢᱟᱲᱟᱝ ᱛᱮ ᱫᱤᱥᱚᱢ ᱡᱟᱭᱜᱟ ᱠᱚᱨᱮᱱᱟᱜ ᱧᱩᱛᱩᱢ ᱵᱚᱱ ᱧᱟᱢᱮᱫ ᱫᱚ, ᱚᱱᱟ ᱠᱚ ᱟᱲᱟᱝ ᱟᱹᱲᱟᱹ ᱠᱚᱫᱚ ᱮᱴᱟᱜ ᱵᱤᱨᱟᱹᱫ ᱠᱚᱣᱟᱜ ᱟᱲᱟᱝ ᱟᱹᱲᱟᱹ ᱠᱚ ᱥᱟᱶ ᱵᱚᱱ ᱡᱩᱨᱤ ᱯᱚᱲᱛᱟᱞ ᱞᱮᱜᱟᱭᱟ᱾ ᱯᱟᱥᱮᱡ ᱪᱚ ᱫᱤᱥᱚᱢ ᱨᱮᱱᱟᱜ ᱦᱮᱨᱯᱷᱮᱨ ᱦᱚᱛᱮᱡ ᱛᱮ, ᱯᱟᱥᱮᱡ ᱪᱚ ᱵᱷᱮᱜᱟᱨ ᱵᱷᱮᱜᱟᱨ ᱦᱚᱭᱞᱚᱝ ᱨᱮᱱᱟᱜ ᱟᱛᱟᱥ ᱛᱮ ᱞᱟᱹᱭ ᱞᱟᱹᱭᱛᱮ ᱟᱹᱨᱩ ᱯᱷᱮᱨᱟᱣ ᱤᱫᱤ ᱟᱠᱟᱱᱟ᱾ ᱚᱱᱟ ᱠᱚᱫᱚ ᱵᱤᱪᱟᱹᱨ ᱟᱪᱟᱨᱟᱜ ᱦᱩᱭᱩᱜ ᱛᱟᱵᱚᱱᱟ᱾ ᱟᱵᱚᱣᱟᱜ ᱫᱤᱥᱚᱢ ᱨᱮᱱᱟᱜ ᱨᱚᱲ ᱟᱲᱟᱝ ᱧᱩᱛᱩᱢ ᱥᱟᱞᱟᱜ ᱮᱴᱟᱜ ᱟᱲᱟᱝ ᱨᱮᱱᱟᱜ ᱫᱤᱥᱚᱢ ᱧᱩᱛᱩᱢ ᱠᱚ ᱥᱟᱶ ᱛᱮᱵᱚᱱ ᱡᱩᱨᱤ ᱯᱚᱲᱛᱟᱞ ᱞᱮᱜᱟᱭᱟ᱾ ᱡᱮᱞᱮᱠᱟ ᱠᱚ ᱢᱮᱱ ᱮᱫᱟ, ᱥᱤᱦᱩᱲᱤ ᱠᱟᱥᱤ ᱴᱟᱺᱰᱤ, ᱚᱱᱟ ᱫᱚ ᱥᱤᱨᱤᱭᱟ, ᱦᱤᱦᱤᱲᱤ ᱥᱤᱥᱤᱞᱤ, ᱯᱤᱯᱤᱲᱤ ᱫᱚ ᱤᱴᱟᱞᱤ, ᱦᱳᱦᱳᱞᱳ ᱦᱚᱞᱟᱱᱰ, ᱯᱳᱯᱳᱞᱳ ᱯᱳᱞᱟᱱᱰ, ᱪᱮᱬᱮᱪᱤᱡ, ᱚᱱᱟ ᱫᱚ ᱪᱮᱠᱳᱥᱞᱳᱵᱷᱟᱠᱤᱭᱟ, ᱛᱷᱟᱨᱟᱫᱟᱛᱟ ᱟᱨᱟᱨᱟᱛ, ᱚᱱᱠᱟ ᱮᱢᱟᱱ᱾ ᱱᱚᱝᱠᱟ ᱜᱮ ᱟᱨᱵᱚᱱ ᱡᱩᱨᱤ ᱯᱚᱲᱛᱟᱞ ᱞᱮᱜᱟᱭᱟ᱾ ᱟᱵᱚ ᱠᱷᱮᱨᱣᱟᱲ ᱵᱤᱨᱟᱹᱫ ᱠᱚ ᱛᱟᱞᱟᱨᱮ ᱱᱟᱣᱟ ᱯᱮᱲᱟ ᱠᱚ ᱩᱭᱩᱜ ᱞᱮᱱᱠᱷᱟᱱ ᱫᱚ ᱟᱵᱚ ᱠᱷᱮᱨᱣᱟᱲ ᱥᱮ ᱵᱟᱝ ᱥᱟᱱᱛᱟᱲ ᱠᱚᱣᱟᱜ ᱧᱩᱛᱩᱢ ᱨᱮᱫᱚ ᱧᱮᱞᱚᱜᱚᱜᱼᱟ ᱢᱤᱫ ᱧᱩᱛᱩᱢ, ᱢᱤᱫ ᱯᱟᱹᱨᱤᱥ ᱛᱤᱥ ᱥᱮᱫᱟᱭ ᱡᱩᱜᱽ ᱠᱷᱚᱱ ᱪᱚ ᱩᱪᱟᱹᱲ ᱪᱮᱛᱟᱱ ᱩᱪᱟᱹᱲ ᱦᱮᱡ ᱟᱠᱟᱱ ᱛᱮ ᱚᱱᱟ ᱫᱚ ᱯᱩᱥᱴᱟᱹᱣ ᱥᱟᱺᱦᱤᱡ ᱫᱚ ᱵᱟᱝ ᱢᱮᱱᱚᱜᱚᱜ ᱜᱮᱭᱟ᱾ ᱟᱵᱚᱱᱟᱜ ᱡᱟᱦᱟᱸ ᱧᱩᱛᱩᱢ ᱠᱚ, ᱚᱱᱟ ᱟᱨᱚᱵ ᱫᱤᱥᱚᱢ ᱨᱮᱱ ᱠᱩᱲᱤ ᱜᱤᱫᱽᱨᱟᱹ ᱠᱚᱣᱟᱜ ᱧᱩᱛᱩᱢ ᱥᱟᱶ ᱡᱩᱨᱤ ᱯᱟᱹᱨᱤ ᱢᱮᱱᱟᱜᱼᱟ᱾ ᱡᱮᱞᱮᱠᱟ ᱟᱵᱚ ᱱᱚᱰᱮ ᱵᱚᱱ ᱢᱮᱱᱟ ᱡᱚᱵᱮ, ᱥᱟᱱᱛᱟᱲ ᱠᱩᱲᱤ ᱦᱚᱯᱚᱱᱟᱜ ᱧᱩᱛᱩᱢ, ᱟᱨᱚᱵ ᱠᱩᱲᱤ ᱠᱚᱣᱟᱜ ᱧᱩᱛᱩᱢ ᱦᱚᱸ ᱡᱚᱵᱮ ᱢᱮᱱᱟᱜᱼᱟ᱾ ᱱᱚᱰᱮ ᱥᱚᱞᱢᱟ, ᱩᱱᱠᱩ ᱨᱮᱱ ᱦᱚᱸ ᱥᱚᱞᱢᱟ ᱢᱮᱱᱟᱭᱟ, ᱥᱟᱨᱚ, ᱥᱟᱨᱚ, ᱦᱚᱸᱜᱼᱚ ᱱᱚᱝᱠᱟ ᱢᱤᱞ ᱠᱚ ᱢᱮᱱᱟᱜᱼᱟ᱾ ᱱᱤᱭᱟᱹ ᱥᱚᱞᱜᱚᱴ ᱛᱮ ᱟᱵᱚᱱᱟᱜ 12 ᱜᱚᱴᱟᱝ ᱯᱟᱹᱨᱤᱥ ᱢᱮᱱᱟᱜ ᱛᱟᱵᱚᱱᱟ᱾ ᱚᱱᱟ ᱠᱚᱫᱚ ᱦᱟᱸᱥᱫᱟ, ᱢᱟᱨᱰᱤ, ᱠᱤᱥᱠᱩ, ᱥᱚᱨᱮᱱ, ᱦᱮᱢᱵᱨᱚᱢ, ᱢᱩᱨᱢᱩ, ᱴᱩᱰᱩ, ᱵᱟᱥᱠᱮ, ᱵᱮᱥᱨᱟ, ᱪᱚᱬᱮ, ᱰᱚᱸᱴᱠᱟ, ᱯᱟᱹᱣᱨᱤᱭᱟᱹ᱾ ᱱᱤᱭᱟᱹ ᱢᱩᱫᱽᱨᱮ ᱰᱚᱸᱴᱠᱟ ᱟᱨ ᱯᱟᱹᱣᱨᱤᱭᱟᱹ ᱯᱟᱹᱨᱤᱥ ᱦᱚᱲ ᱠᱚᱫᱚ ᱠᱚ ᱠᱚᱢ ᱜᱮ ᱛᱟᱵᱚᱱᱟ᱾ ᱟᱫᱚ ᱱᱚᱣᱟ ᱧᱩᱛᱩᱢ ᱠᱚ ᱮᱴᱟᱜ ᱫᱤᱥᱚᱢ ᱨᱮᱦᱚᱸ ᱢᱮᱱᱟᱜ ᱜᱮᱭᱟ᱾ ᱡᱮᱞᱮᱠᱟ ᱟᱵᱚᱨᱮᱱ ᱵᱮᱥᱨᱟ ᱦᱚᱲ ᱟᱨᱚᱵ ᱫᱤᱥᱚᱢ ᱨᱮᱱ, ᱩᱱᱠᱩ ᱫᱚ ᱵᱤᱥᱚᱨᱟ ᱢᱮᱱᱛᱮ ᱠᱚ ᱢᱮᱛᱟ ᱠᱚ ᱠᱟᱱᱟ ᱠᱚ᱾ ᱟᱵᱚᱨᱮᱱ ᱵᱮᱥᱨᱟ ᱦᱚᱲ ᱠᱩᱭᱮᱛ ᱨᱮ ᱢᱮᱱᱟᱜ ᱠᱚᱣᱟ ᱵᱤᱥᱚᱨᱟ ᱢᱮᱱᱛᱮ᱾ ᱟᱵᱚᱨᱮᱱ ᱵᱮᱥᱨᱟ ᱦᱚᱲ ᱠᱤᱭᱩᱵᱮᱠ ᱨᱮ ᱢᱮᱱᱟᱜ ᱠᱚᱣᱟ ᱵᱳᱨᱮᱥᱟ ᱢᱮᱱᱛᱮ᱾ ᱟᱵᱚᱨᱮᱱ ᱟᱨᱚ ᱢᱮᱱᱟᱜ ᱠᱚᱣᱟ ᱢᱟᱱᱰᱤ ᱦᱚᱲ, ᱟᱢᱮᱨᱤᱠᱟ ᱨᱮᱫᱚ ᱢᱩᱱᱰᱮ ᱠᱚ ᱢᱮᱛᱟ ᱠᱚ ᱠᱟᱱᱟ᱾ ᱟᱵᱚᱨᱮᱱ ᱢᱟᱱᱰᱤ ᱥᱨᱤᱞᱚᱝᱠᱟ ᱨᱮᱫᱚ ᱢᱮᱱᱰᱤᱡᱽ ᱠᱚ ᱢᱮᱛᱟ ᱠᱚ ᱠᱟᱱᱟ᱾ ᱟᱫᱚ ᱱᱚᱜᱼᱚ ᱱᱚᱝᱠᱟ ᱵᱷᱤᱱᱟᱹ ᱵᱷᱤᱱᱟᱹ ᱥᱚᱨᱮᱱ ᱠᱚᱦᱚᱸ ᱢᱮᱱᱟᱜ ᱠᱚᱣᱟ, ᱴᱩᱰᱩ ᱠᱚᱦᱚᱸ ᱢᱮᱱᱟᱜ ᱠᱚᱣᱟ, ᱦᱟᱸᱥᱫᱟ ᱠᱚᱦᱚᱸ ᱡᱷᱚᱛᱚ ᱫᱤᱥᱚᱢ ᱥᱟᱶᱜᱮ ᱚᱱᱠᱟ ᱡᱩᱨᱤ ᱡᱚᱯᱲᱟᱣ ᱠᱟᱛᱮ ᱢᱮᱱᱟᱜ ᱠᱚᱣᱟ᱾ ᱱᱤᱭᱟᱹ ᱛᱟᱭᱚᱢ ᱵᱚᱱ ᱧᱮᱞᱟ ᱱᱟᱹᱭ ᱜᱟᱰᱟ ᱥᱟᱶ ᱟᱵᱚᱱᱟᱜ ᱞᱟᱠᱪᱟᱨ ᱠᱚ ᱚᱠᱟ ᱞᱮᱠᱟ ᱡᱚᱯᱲᱟᱣ ᱟᱠᱟᱱᱟ᱾ ᱱᱟᱹᱭ ᱫᱚ ᱫᱷᱟᱹᱨᱛᱤ ᱯᱩᱨᱤ ᱨᱮ ᱦᱮᱱᱟᱜ ᱞᱮᱠᱟ ᱦᱮᱱᱟᱜᱼᱟ᱾ ᱚᱱᱟ ᱫᱚ ᱤᱨᱟᱠ ᱫᱤᱥᱚᱢ ᱨᱮ᱾ ᱚᱱᱟ ᱨᱮᱱᱟᱜ ᱧᱩᱛᱩᱢ ᱫᱚ ᱴᱟᱭᱜᱨᱤᱥ᱾ ᱟᱫᱚ ᱦᱚᱸᱜᱼᱚ ᱱᱚᱝᱠᱟ ᱱᱟᱹᱭ ᱜᱟᱰᱟ ᱥᱟᱶ ᱟᱵᱚᱱᱟᱜ ᱠᱟᱛᱷᱟ ᱦᱚᱸ ᱡᱩᱨᱤ ᱡᱚᱨᱛᱟ ᱟᱠᱟᱱ ᱜᱮ ᱛᱟᱵᱚᱱᱟ᱾ ᱱᱤᱭᱟᱹ ᱛᱟᱭᱚᱢ ᱢᱮᱱᱚᱜᱚᱜᱼᱟ ᱚᱱᱟ ᱴᱟᱴᱤ ᱡᱷᱟᱹᱨᱤ ᱱᱟᱹᱭ ᱰᱷᱤᱯ ᱨᱮᱜᱮ ᱡᱟᱦᱟᱸ ᱢᱮᱥᱳᱯᱳᱴᱮᱢᱤᱭᱟ ᱢᱤᱫᱴᱟᱝ ᱡᱟᱭᱜᱟ ᱨᱮ, ᱚᱸᱰᱮ ᱥᱩᱢᱟᱹᱨ ᱠᱚᱣᱟᱜ ᱥᱚᱥᱱᱚᱜ ᱠᱚ ᱯᱟᱸᱡᱟ ᱧᱟᱢ ᱞᱮᱫᱟ᱾ ᱛᱮᱦᱮᱧ ᱠᱷᱚᱱ 12,000 ᱥᱮᱨᱢᱟ ᱢᱟᱲᱟᱝ ᱨᱮ ᱯᱚᱸᱰᱤᱛ ᱠᱚ ᱚᱱᱟ ᱠᱚ ᱢᱮᱢᱮᱱ ᱠᱟᱱᱟ᱾ ᱩᱱᱠᱩ ᱥᱩᱢᱮᱨ ᱠᱚᱭᱤᱡ ᱵᱚᱸᱜᱟ ᱦᱚᱸ ᱤᱠᱷᱟᱹᱱ ᱩᱱᱤ ᱦᱚᱸ ᱡᱟᱦᱟᱸᱭ ᱜᱨᱮᱴ ᱢᱟᱣᱩᱱᱴᱮᱱ ᱠᱟᱱ ᱛᱟᱠᱚᱣᱟᱭ, ᱟᱵᱚᱱᱤᱡ ᱫᱚ ᱢᱟᱨᱟᱝ ᱵᱩᱨᱩ, ᱚᱱᱮ ᱚᱱᱟ ᱥᱟᱝ ᱫᱚ ᱯᱚᱲᱛᱟᱲ ᱢᱮᱱᱟᱜᱼᱟ᱾ ᱩᱱᱠᱩ ᱥᱩᱢᱮᱨ ᱠᱚᱣᱟᱜ ᱥᱚᱥᱱᱚᱜ ᱨᱮ ᱩᱱᱤ ᱟᱠᱚᱭᱤᱡ ᱢᱟᱨᱟᱝ ᱵᱩᱨᱩ, ᱡᱮᱞᱮᱠᱟ ᱪᱟᱥ ᱞᱟᱹᱜᱤᱫ ᱤᱥᱤ ᱟᱲᱟᱨ, ᱱᱟᱦᱮᱞ, ᱚᱣᱟᱥ ᱨᱩᱠᱟᱹ ᱠᱚᱭ ᱵᱮᱱᱟᱣᱟᱫ ᱠᱚ ᱛᱟᱦᱮᱸ ᱠᱟᱱᱟ᱾ ᱟᱵᱚᱱᱤᱡ ᱢᱟᱨᱟᱝ ᱵᱩᱨᱩ ᱦᱚᱸ ᱥᱮ ᱞᱤᱴᱟᱹ ᱦᱚᱸ ᱚᱱᱠᱟ ᱜᱮ ᱵᱮᱱᱟᱣ ᱞᱮᱫ ᱛᱟᱦᱮᱸ ᱠᱟᱱᱟ᱾ ᱱᱚᱣᱟ ᱥᱮᱫ ᱛᱮ ᱟᱹᱰᱤ ᱛᱮᱫ ᱟᱵᱚᱱᱟᱜ ᱢᱤᱞ ᱧᱮᱞᱚᱜᱼᱟ᱾ ᱱᱤᱭᱟᱹ ᱛᱟᱭᱚᱢ ᱨᱚᱲ ᱥᱮᱫ ᱛᱮᱦᱚᱸ ᱵᱚᱱ ᱧᱮᱞᱟ, ᱟᱵᱚ ᱤᱥᱤ ᱠᱟᱛᱷᱟ ᱵᱚᱱ ᱨᱚᱲᱟ᱾ ᱱᱩᱠᱩ ᱥᱩᱢᱮᱨ ᱠᱚᱦᱚᱸ ᱚᱱᱟ ᱤᱥᱤ ᱠᱟᱛᱷᱟ ᱜᱮ ᱩᱱᱠᱩ ᱦᱚᱸᱠᱚ ᱵᱮᱣᱦᱟᱨ ᱟᱠᱟᱫᱟ᱾ ᱤᱥᱤ ᱢᱮᱱ ᱫᱚ ᱦᱩᱭᱩᱜᱚᱜ ᱠᱟᱱᱟ ᱵᱟᱨ ᱞᱮᱠᱟ ᱢᱮᱱᱮᱛᱚᱜᱼᱟ, ᱢᱤᱫᱴᱟᱝ ᱫᱚ ᱤᱥᱤ ᱠᱟᱴ ᱟᱨ ᱢᱤᱫᱴᱟᱝ ᱫᱚ ᱞᱮᱠᱷᱟ ᱨᱮᱱᱟᱜ ᱚᱱᱟ ᱢᱤᱫ ᱤᱥᱤ, ᱵᱟᱨ ᱤᱥᱤ ᱦᱚᱸ ᱱᱚᱝᱠᱟ ᱵᱚᱱ ᱢᱮᱱ ᱫᱚ᱾ ᱟᱫᱚ ᱚᱱᱟ ᱥᱮᱱ ᱛᱮᱦᱚᱸ ᱩᱱᱠᱩ ᱥᱟᱶ ᱡᱩᱨᱤᱯᱟᱹᱨᱤ ᱠᱟᱛᱮᱫ ᱢᱮᱱᱟᱜ ᱛᱟᱵᱚᱱᱟ᱾ ᱱᱤᱭᱟᱹ ᱛᱟᱭᱚᱢ ᱵᱚᱱ ᱧᱮᱞᱟ ᱫᱟᱸᱥᱟᱭ ᱥᱮᱨᱮᱧ ᱨᱮ ᱯᱩᱦᱩ ᱯᱟᱠᱟᱲᱤ ᱠᱚᱣᱟᱜ ᱠᱟᱛᱷᱟ ᱢᱮᱱᱟᱜ ᱛᱟᱵᱚᱱᱟ᱾ ᱟᱫᱚ ᱱᱩᱠᱩ ᱯᱩᱦᱩ ᱨᱮᱱᱟᱜ ᱠᱟᱛᱷᱟ ᱵᱚᱱ ᱟᱸᱡᱚᱢ ᱧᱟᱢᱟ᱾ ᱱᱩᱠᱩ ᱯᱩᱦᱩ ᱯᱟᱠᱟᱲᱤ ᱠᱚᱣᱟᱜ ᱡᱟᱱᱟᱢ ᱫᱚ ᱜᱤᱛᱤᱞ ᱡᱚᱞᱟᱝ ᱨᱮ᱾ ᱜᱤᱛᱤᱞ ᱡᱚᱞᱟᱝ ᱫᱤᱥᱚᱢ ᱫᱟᱨᱚᱣᱟᱜ ᱠᱚᱨᱮ ᱜᱮᱠᱚ ᱵᱟᱹᱰ ᱵᱟᱲᱦᱟᱜᱼᱟ᱾ ᱟᱫᱚ ᱫᱷᱟᱹᱨᱛᱤ ᱯᱩᱨᱤ ᱨᱮᱱᱟᱜ ᱡᱷᱚᱛᱚ ᱠᱷᱚᱱ ᱢᱟᱨᱟᱝ, ᱟᱹᱰᱤ ᱢᱟᱨᱟᱝ ᱫᱤᱥᱚᱢ ᱛᱮ ᱮᱥᱮᱫ ᱜᱤᱛᱤᱞ ᱡᱚᱞᱟᱝ ᱫᱚ ᱟᱯᱷᱨᱤᱠᱟ ᱫᱷᱟᱫᱮᱥ ᱨᱮ ᱢᱮᱱᱟᱜᱼᱟ᱾ ᱚᱱᱟ ᱨᱮᱱᱟᱜ ᱧᱩᱛᱩᱢ ᱫᱚ ᱥᱟᱦᱟᱨᱟ ᱜᱤᱛᱤᱞ ᱡᱚᱞᱟᱝ᱾ ᱯᱩᱦᱩ ᱠᱚᱫᱚ ᱟᱯᱷᱨᱤᱠᱟ, ᱯᱚᱪᱷᱤᱢ ᱮᱥᱤᱭᱟ ᱫᱤᱥᱚᱢ ᱠᱚᱨᱮ ᱠᱚ ᱩᱨᱩᱢ ᱮᱸᱜᱟ ᱠᱟᱛᱷᱟ ᱫᱚ ᱦᱤᱡᱩᱜ ᱜᱮᱭᱟ᱾ ᱟᱫᱚ ᱩᱱᱤ ᱥᱚᱱᱚᱛᱟᱱ ᱦᱮᱸᱫᱮ ᱢᱩᱨᱩᱢ ᱮᱸᱜᱟ ᱫᱚ ᱫᱷᱟᱹᱨᱛᱤ ᱫᱤᱥᱚᱢ ᱨᱮ ᱚᱠᱟ ᱨᱮᱫᱚᱭ ᱵᱚᱥᱟᱢᱟ? ᱩᱱᱤ ᱢᱩᱨᱩᱢ ᱮᱸᱜᱟ ᱫᱚ ᱵᱟᱦᱟ ᱠᱚᱜᱮᱭ ᱡᱚᱢᱟ, ᱟᱨᱦᱚᱸ ᱥᱟᱥᱟᱝ ᱥᱟᱥᱟᱝ ᱵᱟᱦᱟ ᱫᱚ ᱟᱹᱰᱤ ᱵᱟᱹᱲᱛᱤ ᱜᱮᱭ ᱠᱩᱥᱤᱭᱟᱜᱼᱟ᱾ ᱚᱱᱟᱛᱮ ᱩᱱᱤ ᱢᱩᱨᱩᱢ ᱮᱸᱜᱟ ᱫᱚ ᱥᱚᱥᱟᱢ ᱮᱸᱜᱟ, ᱢᱤᱨᱜᱚ ᱥᱚᱥᱟᱢ ᱦᱚᱸᱠᱚ ᱢᱮᱛᱟᱭᱟ᱾ ᱡᱤᱥᱩ ᱠᱷᱨᱤᱥᱴᱚ ᱡᱟᱱᱟᱢᱚᱜ ᱢᱟᱲᱟᱝ ᱦᱮᱨᱳᱰᱮᱴᱟᱥ ᱧᱩᱛᱩᱢᱟᱱᱤᱡ ᱢᱤᱫ ᱜᱨᱤᱠ ᱦᱟᱨᱰᱤ ᱫᱚ ᱟᱯᱷᱨᱤᱠᱟ ᱫᱟᱦᱟᱫᱮᱥ ᱨᱮᱱᱟᱜ ᱤᱡᱤᱯᱴ ᱫᱤᱥᱚᱢ ᱨᱮ ᱥᱟᱥᱟᱝ ᱵᱟᱦᱟ ᱡᱚᱡᱚᱢᱤᱡ ᱡᱤᱭᱟᱹᱞᱤᱭ ᱧᱟᱢ ᱞᱮᱫᱮᱭᱟ᱾ ᱩᱱ ᱩᱱᱤᱜᱮ ᱢᱩᱨᱩᱢ ᱮᱸᱜᱟ ᱫᱚ᱾ ᱦᱮᱨᱳᱰᱮᱴᱟᱥᱟᱜ ᱠᱟᱛᱷᱟ ᱞᱮᱠᱟᱛᱮ ᱩᱱᱤ ᱫᱚ ᱥᱟᱥᱟᱝ ᱵᱟᱦᱟ ᱡᱚᱡᱚᱢ ᱡᱤᱭᱟᱹᱞᱤ ᱠᱟᱱᱟᱭ᱾ ᱧᱩᱛᱩᱢ ᱟᱫᱮ ᱛᱟᱦᱮᱸ ᱠᱟᱱᱟᱭ ᱱᱤᱢᱯᱷᱤᱵᱤᱭᱟ᱾ ᱟᱫᱚ ᱠᱷᱟᱱ ᱟᱵᱚᱱ ᱠᱷᱮᱨᱣᱟᱲ ᱠᱚ ᱮᱛᱚᱦᱚᱵ ᱡᱩᱜᱽ ᱨᱮ ᱚᱱᱛᱮ ᱨᱮᱜᱮ ᱵᱚᱱ ᱛᱟᱦᱮᱸ ᱠᱟᱱᱟ ᱟᱨ 12 ᱯᱟᱹᱨᱤᱥ ᱛᱮᱵᱚᱱ ᱡᱟᱹᱛ ᱯᱟᱹᱨᱤᱥ ᱞᱮᱱᱟ᱾ ᱡᱩᱫᱤ ᱨᱮ ᱚᱱᱛᱮ ᱚᱱᱟ ᱫᱤᱥᱚᱢ ᱨᱮ ᱵᱟᱝᱵᱚᱱ ᱛᱟᱦᱮᱸ ᱠᱚᱜᱼᱟ, ᱮᱱᱠᱷᱟᱱ ᱟᱵᱚᱣᱟᱜ 12 ᱯᱟᱹᱨᱤᱥ ᱫᱚ ᱵᱟᱝᱵᱚᱱ ᱧᱩᱢ ᱠᱮᱜᱮᱭᱟ᱾ ᱤᱱᱟᱹ ᱛᱟᱭᱚᱢ ᱟᱨᱦᱚᱸ ᱧᱮᱞᱟ, ᱡᱚᱢᱥᱤᱢ ᱵᱤᱱᱛᱤ ᱞᱮᱠᱟᱛᱮ ᱟᱸᱡᱚᱢ ᱧᱟᱢᱚᱜᱼᱟ, ᱟᱹᱜᱤᱞ ᱨᱮᱱ ᱟᱭᱳ ᱵᱟᱵᱟ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱢᱚᱬᱮ ᱵᱚᱭᱦᱟ ᱠᱚ ᱥᱮᱸᱫᱽᱨᱟ ᱨᱮ ᱵᱳᱭ ᱵᱤᱸᱫᱤ ᱡᱮᱞ ᱦᱚᱯᱚᱱ ᱠᱚ ᱥᱟᱨ ᱟᱫᱮ ᱠᱟᱱ᱾ ᱡᱮᱞ ᱦᱚᱯᱚᱱ ᱫᱚᱭ ᱫᱟᱹᱲ ᱞᱮᱫᱼᱟ ᱟᱨ ᱢᱚᱬᱮ ᱵᱚᱭᱦᱟ ᱛᱮᱠᱚ ᱞᱟᱜᱟ ᱞᱮᱫᱮᱭᱟ᱾ ᱵᱳᱭ ᱵᱤᱸᱫᱤ ᱡᱮᱞ ᱫᱚ ᱡᱮᱞ ᱡᱷᱟᱝᱠᱟᱲ ᱞᱮᱠᱟᱱ ᱜᱮᱭᱟ ᱠᱚ, ᱢᱮᱱᱠᱷᱟᱱ ᱦᱚᱲᱢᱚ ᱛᱮᱫᱚ ᱠᱚ ᱠᱟᱹᱴᱤᱡ ᱥᱟᱺᱦᱤᱡ ᱜᱮ ᱧᱚᱜᱼᱟ᱾ ᱢᱤᱫ ᱞᱮᱠᱟ ᱫᱚ ᱢᱮᱱ ᱜᱟᱱᱚᱜᱼᱟ, ᱡᱮᱞ ᱨᱮᱱ ᱡᱟᱹᱲ ᱠᱟᱱ ᱜᱮᱭᱟ ᱠᱚ᱾ ᱱᱩᱠᱩ ᱵᱳᱭ ᱵᱤᱸᱫᱤ ᱡᱮᱞ ᱠᱚᱢᱟ ᱟᱵᱚ ᱱᱚᱣᱟ ᱠᱚᱨᱮ ᱢᱟ ᱵᱟᱝᱵᱚᱱ ᱧᱮᱞ ᱠᱟᱫ ᱥᱮ ᱵᱟᱠᱚ ᱧᱮᱞ ᱵᱟᱲᱟᱜᱼᱟ᱾ ᱠᱷᱟᱱ ᱱᱩᱠᱩ ᱡᱮᱞ ᱫᱚ ᱚᱠᱟ ᱫᱤᱥᱚᱢ ᱨᱮᱠᱚ ᱧᱟᱢᱚᱜᱼᱟ? ᱥᱮᱫᱟᱭ ᱮᱛᱚᱦᱚᱵ ᱡᱩᱜᱽ ᱨᱮ ᱵᱳᱭ ᱵᱤᱸᱫᱤ ᱡᱮᱞᱟᱜ ᱟᱹᱫ ᱵᱩᱱᱤᱭᱟᱹᱫ ᱫᱚ ᱟᱯᱷᱨᱤᱠᱟ ᱨᱮᱱᱟᱜ ᱤᱡᱤᱯᱴ ᱫᱤᱥᱚᱢ ᱨᱮ ᱛᱟᱠᱚ ᱡᱟᱱᱟᱢ ᱫᱤᱥᱚᱢ ᱫᱚ᱾ ᱤᱝᱨᱮᱡᱤ ᱯᱟᱹᱨᱥᱤ ᱛᱮ ᱫᱚ ᱱᱩᱠᱩ ᱵᱳᱭ ᱵᱤᱸᱫᱤ ᱡᱮᱞ ᱫᱚ ᱰᱩᱭᱠᱟᱹᱨ ᱠᱚ ᱢᱮᱛᱟ ᱠᱚ ᱠᱟᱱᱟ᱾ ᱟᱨᱵᱚᱱ ᱧᱮᱞᱟ ᱫᱷᱟᱹᱨᱛᱤᱯᱩᱨᱤ ᱨᱮᱱ ᱢᱟᱱᱣᱟ ᱠᱚᱣᱟᱜ ᱞᱟᱠᱪᱟᱨ ᱟᱨ ᱠᱷᱮᱨᱣᱟᱲ ᱠᱚᱣᱟᱜ ᱞᱟᱠᱪᱟᱨ᱾ ᱟᱵᱚᱱ ᱠᱷᱮᱨᱣᱟᱲ ᱵᱤᱨᱟᱹᱫ ᱠᱚᱫᱚ ᱥᱟᱢᱟᱱᱚᱢ ᱦᱟᱴᱟᱜ ᱦᱮᱨᱢᱮᱫ ᱠᱟᱛᱮ, ᱥᱟᱢᱟᱱᱚᱢ ᱡᱚᱲᱟ ᱥᱟᱵ ᱠᱟᱛᱮ, ᱵᱚᱸᱜᱟ ᱠᱚ ᱵᱩᱨᱩ ᱠᱚᱵᱚᱱ ᱧᱟᱢᱟᱱ ᱥᱟᱶ ᱥᱟᱶ ᱛᱮᱜᱮ ᱱᱮᱭᱚ ᱱᱮᱢᱟᱪᱟᱨ, ᱨᱟᱭᱨᱤᱛ, ᱟᱹᱨᱤᱪᱟᱹᱞᱤ, ᱥᱮᱨᱣᱟ ᱠᱚᱦᱚᱸ ᱠᱤᱱ ᱞᱟᱹᱭ ᱟᱠᱟᱫ ᱵᱚᱱᱟ ᱟᱵᱚᱨᱮᱱ ᱟᱹᱜᱤᱞ ᱦᱟᱯᱲᱟᱢ ᱯᱤᱞᱪᱩ ᱦᱟᱲᱟᱢ ᱯᱤᱞᱪᱩ ᱵᱩᱰᱷᱤ᱾ ᱟᱵᱚ ᱫᱚ ᱟᱵᱚᱨᱮᱱ ᱵᱚᱸᱜᱟ ᱵᱩᱨᱩ ᱠᱚᱵᱚᱱ ᱥᱮᱵᱟ ᱠᱚ ᱠᱷᱟᱱ ᱥᱤᱧ ᱪᱟᱸᱫᱚ ᱨᱟᱠᱟᱵ ᱞᱮᱠᱟ ᱰᱤᱜᱤᱨ ᱰᱤᱜᱤᱨ ᱦᱚᱞᱚᱝ ᱛᱮᱵᱚᱱ ᱠᱷᱚᱸᱲᱟ᱾ ᱵᱟᱸᱠᱷᱮᱲ ᱡᱚᱠᱷᱟᱱ ᱦᱚᱞᱚᱝ ᱪᱩᱨᱩᱡ ᱫᱚ ᱠᱚᱸᱭᱮ ᱥᱮᱫ ᱨᱮ ᱪᱩᱨᱩᱡ ᱮᱦᱚᱵ ᱠᱟᱛᱮ ᱮᱛᱚᱢ ᱥᱮᱫ ᱛᱮ ᱪᱩᱨᱩᱡ ᱟᱹᱪᱩᱨ ᱠᱟᱛᱮ ᱠᱷᱚᱸᱲᱮ ᱪᱩᱨᱩᱡ ᱯᱩᱨᱟᱹᱣᱟ᱾ ᱵᱚᱸᱜᱟ ᱠᱟᱹᱢᱤ ᱥᱟᱹᱛ ᱠᱟᱛᱮ ᱫᱟᱜ ᱤᱨᱪᱤ ᱨᱮᱦᱚᱸ ᱮᱛᱚᱢ ᱥᱮᱫ ᱛᱮᱜᱮᱭ ᱤᱨᱪᱤ ᱟᱹᱪᱩᱨᱟ᱾ ᱟᱫᱚ ᱦᱮᱸ ᱫᱚ ᱦᱮᱸ ᱜᱮ, ᱮᱛᱚᱢ ᱥᱮᱫ ᱛᱮᱜᱮ ᱪᱩᱨᱩᱡ ᱟᱹᱪᱩᱨ ᱠᱟᱛᱮ ᱜᱮᱵᱚᱱ ᱠᱷᱚᱸᱲᱟ᱾ ᱢᱮᱱᱠᱷᱟᱱ ᱮᱛᱚᱢ ᱥᱮᱫ ᱛᱮᱫᱚ ᱪᱮᱫᱟᱜ ᱵᱚᱱ ᱠᱷᱚᱸᱲᱟ? ᱚᱱᱟ ᱫᱚ ᱢᱟᱨᱟᱝ ᱵᱩᱨᱩᱣᱟᱜ ᱫᱤᱥᱟᱹ ᱟᱨ ᱥᱤᱨᱡᱚᱱ ᱨᱮᱱᱟᱜ ᱮᱱᱮᱢ᱾ ᱥᱤᱨᱡᱚᱱ ᱮᱛᱚᱦᱚᱵ ᱨᱮ ᱞᱚᱜᱚᱵᱩᱨᱩ ᱜᱷᱟᱱᱴᱟ ᱵᱟᱲᱮ ᱠᱷᱚᱱ ᱳᱰᱳᱠ ᱞᱮᱱ ᱦᱚᱭ ᱜᱩᱨᱞᱟᱹᱣ ᱠᱟᱛᱮ ᱵᱟᱱᱰᱳ ᱛᱮᱭᱟᱨ ᱞᱮᱱᱛᱮ ᱥᱚᱨᱚᱜᱽ ᱢᱚᱧᱪᱚ ᱮᱠᱟᱞ ᱞᱮᱱᱟ᱾ ᱚᱱᱟ ᱵᱟᱱᱰᱳ ᱦᱚᱭ ᱛᱮᱜᱮ ᱵᱚᱸᱜᱟ ᱠᱚᱫᱚ ᱠᱚ ᱩᱯᱮᱞ ᱞᱮᱱ ᱛᱟᱵᱚᱱᱟ᱾ ᱟᱫᱚ ᱚᱱᱟ ᱵᱚᱸᱜᱟ ᱠᱚᱠᱚ ᱩᱯᱮᱞ ᱞᱮᱱ ᱵᱟᱱᱰᱳ ᱦᱚᱭ ᱫᱚ ᱮᱛᱚᱢ ᱥᱮᱫ ᱛᱮᱜᱮ ᱜᱩᱨᱞᱟᱹᱣ ᱟᱹᱪᱩᱨ ᱞᱮᱱᱟ᱾ ᱱᱤᱛ ᱨᱮᱦᱚᱸ ᱵᱚᱱ ᱧᱮᱞᱟ, ᱵᱟᱱᱰᱳ ᱦᱚᱭ ᱫᱚ ᱥᱮᱬᱟᱜ ᱛᱟᱢ ᱠᱟᱹᱴᱤᱡᱟᱜ ᱛᱟᱢ, ᱡᱷᱚᱛᱚ ᱜᱮ ᱮᱛᱚᱢ ᱥᱮᱫ ᱛᱮᱜᱮ ᱜᱩᱨᱞᱟᱹᱣ ᱟᱹᱪᱩᱨ ᱟᱠᱟ ᱛᱟᱦᱮᱱᱟ᱾ ᱫᱷᱟᱹᱨᱛᱤ ᱯᱩᱨᱤ ᱨᱮᱱᱟᱜ ᱩᱛᱛᱚᱨ ᱵᱤᱲᱤᱠ ᱨᱮᱱᱟᱜ ᱵᱟᱱᱰᱳ ᱦᱚᱭ ᱫᱚ ᱱᱤᱛ ᱨᱮᱦᱚᱸ ᱮᱛᱚᱢ ᱥᱮᱫ ᱛᱮᱜᱮ ᱜᱩᱨᱞᱟᱹᱜᱼᱟ᱾ ᱚᱱᱟᱛᱮ ᱵᱟᱱᱰᱳ ᱛᱮ ᱩᱯᱮᱞ ᱟᱠᱟᱱ ᱵᱚᱸᱜᱟ ᱵᱩᱨᱩ ᱠᱚᱵᱚᱱ ᱥᱮᱵᱟ ᱫᱮᱵᱟ ᱠᱚ ᱠᱷᱟᱱ, ᱦᱚᱞᱚᱝ ᱨᱮ ᱫᱷᱩᱲᱤ ᱠᱟᱛᱮ ᱚᱱᱟ ᱫᱷᱩᱲᱤ ᱛᱮ ᱵᱟᱱᱰᱳ ᱵᱚᱱ ᱨᱟᱠᱟᱵ ᱦᱚᱪᱚᱭ ᱛᱮ, ᱢᱮᱱᱫᱚ ᱚᱸᱰᱮ ᱵᱚᱸᱜᱟ ᱵᱚᱱ ᱩᱯᱮᱞ ᱦᱚᱪᱚ ᱠᱚᱛᱮ ᱵᱚᱱ ᱥᱮᱵᱟ ᱵᱚᱱ ᱮᱢᱟ ᱠᱚᱣᱟ᱾ ᱮᱱᱠᱷᱟᱱ ᱵᱤᱱᱛᱤ ᱞᱮᱠᱟᱛᱮ ᱱᱚᱣᱟ ᱦᱩᱫᱤᱥᱚᱜᱼᱟ ᱡᱮ ᱵᱚᱸᱜᱟ ᱵᱩᱨᱩ ᱠᱚ ᱥᱤᱨᱡᱚᱱ ᱟᱠᱟᱱ ᱥᱮᱠᱚ ᱩᱯᱮᱞ ᱟᱠᱟᱱ ᱛᱮ ᱫᱷᱩᱲᱤ ᱫᱚ ᱫᱷᱟᱹᱨᱛᱤ ᱯᱩᱨᱤ ᱨᱮᱱᱟᱜ ᱩᱛᱛᱚᱨ ᱵᱤᱲᱤᱠ, ᱢᱮᱱᱫᱚ ᱩᱛᱛᱚᱨ ᱟᱨ ᱯᱩᱪᱷᱤᱢ, ᱚᱱᱟ ᱠᱚᱬ ᱱᱟᱠᱷᱟ ᱨᱮ ᱢᱮᱱᱟᱜᱼᱟ᱾ ᱚᱱᱟ ᱠᱚᱨᱮ ᱜᱮ ᱵᱚᱸᱜᱟ ᱫᱤᱥᱚᱢ ᱫᱚ᱾ ᱵᱚᱸᱜᱟ ᱵᱩᱨᱩ ᱫᱟᱭᱟ ᱫᱩᱞᱟᱹᱲ ᱛᱮ ᱟᱵᱚᱱ ᱢᱟᱹᱱᱢᱤ ᱠᱚᱦᱚᱸ ᱚᱱᱟ ᱫᱤᱥᱚᱢ ᱫᱟᱨᱣᱟᱜ ᱠᱚᱨᱮ ᱵᱚᱱ ᱡᱟᱱᱟᱢ ᱟᱠᱟᱱᱟ᱾ ᱟᱵᱚ ᱠᱷᱮᱨᱣᱟᱲ ᱵᱤᱨᱟᱹᱫ ᱠᱚᱣᱟᱜ ᱯᱟᱹᱨᱤᱥ ᱠᱷᱩᱸᱴ ᱟᱨ ᱧᱩᱛᱩᱢ ᱠᱚᱫᱚ ᱫᱷᱟᱹᱨᱛᱤ ᱯᱩᱨᱤ ᱨᱮᱱᱟᱝ ᱟᱹᱫ ᱵᱩᱱᱤᱭᱟᱹᱫ ᱨᱚᱲ ᱟᱲᱟᱝ ᱨᱮᱭᱟᱜ ᱢᱤᱫ ᱱᱤᱨᱞᱟᱹ ᱟᱲᱟᱝ ᱨᱮᱦᱮᱫ ᱠᱟᱱ ᱜᱮᱭᱟ᱾ ᱦᱚᱲ ᱦᱚᱯᱚᱱ ᱠᱚᱣᱟᱜ ᱱᱟᱜᱟᱢ, ᱱᱚᱣᱟ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱯᱨᱚᱫᱷᱟᱱ ᱢᱩᱨᱢᱩ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱰᱮᱝᱜᱩ ᱟᱡᱟᱨ ᱵᱟᱵᱚᱫ ᱛᱮ ᱰᱟᱠᱛᱟᱨ ᱥᱩᱠᱪᱟᱸᱫᱽ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱟᱞᱞᱟᱫᱤ ᱢᱩᱨᱢᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱨᱟᱢ ᱠᱤᱥᱠᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱟᱢ ᱠᱤᱥᱠᱩ᱾ ᱪᱟᱢᱯᱟ ᱫᱤᱥᱚᱢ ᱨᱮᱭᱟᱜ ᱪᱟᱢᱯᱟ ᱵᱟᱦᱟ, ᱥᱟᱱᱛᱟᱞ ᱜᱷᱟᱨᱚᱸᱡᱽ ᱨᱮᱱ ᱥᱚᱦᱟᱜᱽ ᱵᱤᱴᱤ᱾ ᱪᱟᱢᱯᱟ ᱫᱤᱥᱚᱢ ᱨᱮᱭᱟᱜ ᱪᱟᱢᱯᱟ ᱵᱟᱦᱟ, ᱥᱟᱱᱛᱟᱞ ᱜᱷᱟᱨᱚᱸᱡᱽ ᱨᱮᱱ ᱥᱚᱦᱟᱜᱽ ᱵᱤᱴᱤ᱾ ᱢᱟᱹᱱᱢᱤ ᱛᱟᱦᱮᱱ ᱵᱷᱳᱨ ᱯᱟᱞᱮ ᱥᱚᱱᱟ ᱨᱩᱯ ᱛᱟᱢ, ᱛᱮᱦᱮᱧ ᱫᱤᱥᱟᱹᱭ ᱢᱮᱨᱮ ᱡᱤᱣᱤ ᱨᱟᱜᱟ᱾ ᱢᱟᱹᱱᱢᱤ ᱛᱟᱦᱮᱱ ᱵᱷᱳᱨ ᱯᱟᱞᱮ ᱥᱚᱱᱟ ᱨᱩᱯ ᱛᱟᱢ, ᱛᱮᱦᱮᱧ ᱫᱤᱥᱟᱹᱭ ᱢᱮᱨᱮ ᱡᱤᱣᱤ ᱨᱟᱜᱟ᱾ ᱪᱟᱢᱯᱟ ᱫᱤᱥᱚᱢ ᱨᱮᱭᱟᱜ ᱪᱟᱢᱯᱟ ᱵᱟᱦᱟ, ᱵᱟᱦᱟ ᱫᱟᱸᱫᱮ ᱢᱮᱨᱮ ᱢᱚᱡᱽ ᱮᱢ ᱧᱮᱞᱚᱜ᱾ ᱪᱟᱢᱯᱟ ᱫᱤᱥᱚᱢ ᱨᱮᱭᱟᱜ ᱪᱟᱢᱯᱟ ᱵᱟᱦᱟ, ᱵᱟᱦᱟ ᱫᱟᱸᱫᱮ ᱢᱮᱨᱮ ᱢᱚᱡᱽ ᱮᱢ ᱧᱮᱞᱚᱜ᱾ ᱪᱟᱢᱯᱟ ᱫᱤᱥᱚᱢ ᱨᱮᱱ ᱥᱟᱱᱛᱟᱞ ᱵᱤᱴᱤ, ᱥᱚᱱᱮᱨ ᱯᱟᱨᱟ ᱨᱩᱢ ᱯᱚᱫᱚᱞᱟ ᱠᱚ᱾ ᱪᱟᱢᱯᱟ ᱫᱤᱥᱚᱢ ᱨᱮᱱ ᱥᱟᱱᱛᱟᱞ ᱵᱤᱴᱤ, ᱨᱮᱱ ᱥᱚᱦᱟᱜᱽ ᱵᱤᱴᱤ᱾